ᱟᱞᱮ ᱫᱚ ᱫᱷᱚᱨᱚᱢ ᱵᱟᱞᱮ ᱟᱹᱲᱤᱥᱟᱜ ᱠᱟᱱᱟ᱾ ᱥᱟᱨᱱᱟ ᱫᱷᱚᱨᱚᱢ ᱦᱚᱸ ᱱᱟᱯᱟᱭ ᱫᱷᱚᱨᱚᱢ ᱠᱟᱱᱟ, ᱥᱟᱹᱨᱤ ᱫᱷᱚᱨᱚᱢ ᱦᱚᱸ ᱱᱟᱯᱟᱭ ᱫᱷᱚᱨᱚᱢ ᱠᱟᱱᱟ᱾ ᱡᱟᱦᱟᱸ ᱥᱟᱨᱱᱟ ᱫᱷᱚᱨᱚᱢ ᱨᱮᱱᱟᱜ ᱡᱟᱦᱟᱸ ᱠᱟᱹᱢᱤ, ᱚᱱᱟ ᱠᱟᱹᱢᱤ ᱫᱚ ᱵᱟᱞᱮ ᱠᱩᱥᱤᱭᱟᱜ ᱠᱟᱱᱟ᱾ ᱪᱮᱫ ᱞᱟᱹᱜᱤᱫ ᱞᱮ ᱪᱟᱞᱟᱜᱼᱟ ᱚᱱᱟ ᱫᱷᱚᱨᱚᱢ ᱤᱭᱟᱹᱛᱮ? ᱟᱨ ᱡᱩᱫᱤ ᱱᱚᱣᱟ ᱜᱮ ᱦᱩᱭᱩᱜᱼᱟ, ᱵᱟᱲ ᱜᱮ ᱛᱟᱦᱮᱱᱟ᱾ ᱟᱯᱮ ᱫᱚᱯᱮ ᱢᱤᱰᱤᱭᱟ ᱠᱟᱱᱟ᱾ ᱢᱤᱰᱤᱭᱟ ᱫᱚ ᱪᱮᱫ ᱵᱷᱟᱵᱽ ᱞᱮᱠᱟᱛᱮ ᱠᱚ ᱛᱩᱞᱟᱹᱣᱟ? ᱪᱮᱫ ᱵᱷᱟᱵᱽ ᱞᱮᱠᱟᱛᱮ ᱠᱚ ᱛᱩᱞᱟᱹᱭᱟ? ᱩᱵᱷᱚᱭ ᱯᱚᱠᱠᱷᱮ ᱦᱚᱲ ᱦᱟᱛᱟᱣ ᱠᱟᱛᱮ ᱢᱤᱰᱤᱭᱟ ᱫᱚᱠᱚ ᱟᱲᱟᱜᱟ᱾ ᱛᱮᱦᱮᱧ ᱡᱤᱛᱮᱱᱟ ᱫᱚᱯᱮ ᱨᱟᱱᱤᱝ ᱠᱟᱫ ᱛᱟᱭᱟ ᱢᱤᱰᱤᱭᱟ ᱨᱮ ᱟᱲᱟᱜ ᱠᱟᱛᱮ ᱮᱸᱫᱽᱞᱟ ᱠᱟᱛᱷᱟ᱾ ᱟᱨ ᱛᱮᱦᱮᱧ ᱟᱞᱮᱭᱟᱜ ᱥᱟᱹᱨᱤ ᱠᱟᱛᱷᱟ ᱯᱟᱸᱡᱟ ᱠᱟᱛᱮ ᱛᱮᱦᱮᱧ ᱟᱞᱮᱭᱟᱜ ᱛᱤᱥ ᱨᱟᱱᱤᱝᱚᱜ ᱛᱟᱞᱮᱭᱟ ᱱᱚᱜᱼᱚ ᱱᱟ᱾ ᱟᱯᱮ ᱪᱮᱯᱮ ᱢᱤᱰᱤᱭᱟᱜ ᱠᱟᱱᱟ? ᱤᱧ ᱟᱭᱤᱱ ᱡᱤᱵᱤ ᱦᱚᱲ ᱠᱟᱹᱱᱟᱹᱧ, ᱤᱧ ᱦᱚᱸ ᱵᱤᱮ ᱯᱟᱥ ᱠᱟᱛᱮ ᱫᱩᱲᱩᱵ ᱢᱮᱱᱟᱧᱟ, ᱚᱸᱰᱮ ᱰᱟᱝᱨᱤᱧ ᱜᱩᱯᱤ ᱠᱚᱣᱟ, ᱠᱤᱱᱛᱩ ᱱᱚᱣᱟ ᱢᱤᱛᱷᱭᱟ ᱵᱤᱫᱽᱫᱟᱹ ᱟᱭᱤᱱ ᱨᱮ ᱵᱟᱹᱧ ᱛᱟᱲᱟᱢᱟ᱾ ᱢᱟᱹᱡᱷᱤ ᱵᱟᱵᱟ, ᱱᱟᱥᱮ ᱟᱢᱟᱜ ᱩᱯᱨᱩᱢ ᱮᱢ ᱞᱮᱠᱷᱟᱱ ᱱᱟᱯᱟᱭ ᱠᱚᱜᱼᱟ᱾ ᱤᱧᱟᱹᱜ ᱩᱯᱨᱩᱢ ᱫᱚ ᱦᱩᱭᱩᱜ ᱠᱟᱱᱟ ᱥᱩᱱᱤᱞ ᱪᱚᱸᱫᱽᱨᱚ ᱦᱮᱢᱵᱨᱚᱢ, ᱟᱹᱛᱩ ᱠᱚᱞᱟᱵᱚᱱᱤ, ᱯᱳᱥᱴ ᱥᱤᱨᱠᱟᱵᱟᱫᱽ, ᱛᱷᱟᱱᱟ ᱟᱲᱥᱟ, ᱡᱮᱞᱟ ᱯᱩᱨᱩᱞᱤᱭᱟᱹ᱾ ᱮᱠᱮᱵᱟᱨᱮ, ᱡᱟᱦᱟᱸ ᱞᱮᱠᱟ ᱠᱚᱞᱟᱵᱚᱱᱤ ᱟᱹᱛᱩ ᱨᱮ ᱡᱟᱦᱟᱸ ᱞᱮᱠᱟ ᱥᱳᱥᱟᱞ ᱢᱤᱰᱤᱭᱟ ᱨᱮᱞᱮ ᱧᱮᱞ ᱮᱫᱟ, ᱫᱚᱢᱮ ᱟᱱᱟᱴ ᱟᱨ ᱨᱟᱯᱟᱪᱟᱜ ᱢᱤᱫᱴᱮᱱ ᱪᱟᱞᱟᱜ ᱠᱟᱱᱟ, ᱜᱷᱚᱴᱚᱱᱟ ᱪᱮᱫ ᱠᱟᱱᱟ? ᱱᱟᱥᱮᱱᱟᱜ ᱵᱟᱲᱟᱭ ᱥᱟᱱᱟ ᱞᱮᱫ᱾ ᱜᱷᱚᱴᱚᱱᱟ ᱫᱚ ᱟᱞᱮᱭᱟᱜ ᱫᱚ ᱠᱟᱱᱟ, ᱟᱥᱚᱞ ᱜᱷᱚᱴᱚᱱᱟ ᱫᱚ ᱫᱷᱚᱨᱚᱢ ᱱᱤᱭᱮ ᱫᱚ ᱵᱟᱝ ᱠᱟᱱ ᱛᱟᱞᱮᱭᱟ, ᱢᱮᱱᱠᱷᱟᱱ ᱚᱱᱟ ᱜᱷᱚᱴᱚᱱᱟ ᱫᱚ ᱠᱟᱱᱟ ᱚᱱᱟ ᱜᱚᱴ ᱛᱷᱟᱱ᱾ ᱱᱚᱜᱼᱚᱭ ᱠᱟᱹᱞᱤ ᱯᱩᱡᱟᱹ ᱨᱮ ᱰᱟᱝᱨᱤ ᱜᱚᱴ ᱛᱷᱟᱱ ᱵᱚ ᱨᱟᱠᱟᱵ ᱠᱚᱣᱟ, ᱚᱱᱟ ᱠᱷᱟᱹᱛᱤᱨ ᱚᱸᱰᱮ ᱩᱱᱤ ᱫᱚᱠᱷᱚᱞᱮᱫ ᱛᱟᱦᱮᱱᱮ᱾ ᱯᱨᱚᱥᱟᱥᱚᱱ ᱨᱮᱱ ᱦᱚᱲ ᱦᱮᱡ ᱠᱟᱛᱮ ᱩᱱᱤ ᱩᱫᱩᱜ ᱦᱚᱴᱚ ᱟᱠᱟᱫᱮᱭᱟ ᱠᱚ, ᱟᱢᱟᱜ ᱫᱚ ᱱᱤᱜᱼᱤ ᱱᱤᱭᱟᱹ ᱛᱮ ᱠᱟᱱᱟ, ᱱᱚᱣᱟ ᱵᱟᱹᱲᱛᱤ ᱫᱚ ᱟᱢ ᱫᱚ ᱵᱟᱢ ᱧᱟᱢᱟ᱾ ᱚᱠᱚᱭᱮ ᱫᱚᱠᱷᱚᱞ ᱫᱟ? ᱡᱤᱛᱮᱱ ᱢᱩᱨᱢᱩ᱾ ᱢᱟᱹᱡᱷᱤ ᱵᱟᱵᱟ, ᱱᱚᱣᱟ ᱡᱟᱦᱟᱸ ᱢᱟᱱᱮ ᱢᱤᱫᱴᱟᱝ ᱟᱯᱮᱭᱟᱜ ᱟᱹᱛᱩ ᱨᱮᱱᱟᱜ ᱡᱟᱦᱟᱸ ᱜᱷᱚᱴᱚᱱᱟ, ᱱᱚᱣᱟ ᱫᱚ ᱛᱤᱱᱟᱹᱜ ᱫᱤᱱ ᱢᱟᱲᱟᱝ ᱠᱷᱚᱱ ᱱᱚᱣᱟ ᱟᱹᱛᱩ ᱨᱮ ᱱᱚᱝᱠᱟᱱ ᱮᱯᱮᱨᱦᱮᱸᱰᱮᱡ ᱫᱚ ᱟᱯᱮ ᱱᱚᱣᱟ ᱫᱚ ᱟᱞᱮᱭᱟᱜ ᱫᱚ ᱫᱚᱢᱮ ᱫᱤᱱ ᱨᱮᱭᱟᱜ ᱜᱷᱚᱴᱚᱱᱟ ᱫᱚ ᱵᱟᱝ ᱠᱟᱱᱟ᱾ ᱢᱟᱱᱮ ᱡᱚᱛᱚ ᱜᱮ ᱢᱤᱫ ᱴᱷᱮᱱ ᱞᱮ ᱛᱟᱦᱮᱸ ᱞᱮᱱ ᱛᱟᱦᱮᱸᱫ, ᱯᱩᱡᱟ ᱯᱟᱥᱟ ᱥᱟᱱᱟᱢᱟᱜ ᱜᱮ ᱦᱩᱭᱩᱜ ᱠᱟᱱ ᱛᱟᱦᱮᱸᱫ᱾ ᱢᱮᱱᱠᱷᱟᱱ ᱩᱱᱤ ᱡᱟᱦᱟᱸᱭ ᱜᱳᱞᱢᱟᱞᱮ ᱵᱩᱫᱽᱫᱷᱤ ᱟᱠᱟᱫ ᱛᱟᱞᱮᱭᱟ, ᱩᱱᱤ ᱫᱚ ᱱᱚᱰᱮ ᱜᱮ, ᱦᱚᱸᱜᱼᱚ ᱱᱚᱰᱮ ᱜᱮᱞᱮ ᱫᱩᱲᱩᱵ ᱞᱮᱱᱟ᱾ ᱦᱮᱸ᱾ ᱢᱟᱱᱮ ᱟᱯᱮᱭᱟᱜ ᱱᱚᱣᱟ ᱢᱟᱹᱡᱷᱤ ᱛᱷᱟᱱ ᱨᱮ? ᱦᱮᱸ, ᱢᱟᱹᱡᱷᱤ ᱛᱷᱟᱱ ᱨᱮ᱾ ᱢᱮᱱᱠᱷᱟᱱ ᱱᱚᱰᱮ ᱠᱷᱚᱱ ᱫᱚ ᱟᱞᱮ ᱞᱮᱵᱮᱫ ᱞᱟᱹᱰᱩ ᱟᱠᱟᱫ ᱞᱮᱭᱟ, ᱡᱟᱦᱟᱸ ᱠᱚ ᱢᱮᱛᱟᱜ ᱠᱟᱱᱟ, ᱟᱞᱮ ᱫᱚ ᱵᱟᱭ ᱠᱩᱥᱤ ᱟᱠᱟᱫ ᱛᱟᱞᱮᱭᱟ᱾ ᱟᱫᱚ ᱢᱮᱛᱟᱭ ᱠᱟᱱ ᱛᱟᱦᱮᱸᱫ ᱞᱮ, "ᱫᱩᱲᱩᱵ ᱢᱮ ᱛᱚᱵᱮ", ᱟᱨ ᱫᱚ ᱫᱩᱲᱩᱵ ᱜᱮ ᱵᱟᱭ ᱫᱩᱲᱩᱵ ᱞᱮᱱᱟ᱾ ᱯᱚᱨᱮ ᱫᱚ ᱚᱱᱟᱜᱮ ᱛᱤᱱᱟᱹᱜ ᱥᱮᱨᱢᱟ ᱢᱟᱲᱟᱝ ᱨᱮ ᱱᱚᱣᱟ ᱜᱷᱚᱴᱚᱱᱟ, ᱢᱟᱱᱮ ᱮᱛᱚᱦᱚᱵ ᱟᱠᱟᱱᱟ ᱚᱱᱟ ᱛᱤᱱᱟᱹᱜ ᱥᱮᱨᱢᱟ ᱦᱩᱭᱩᱜ? ᱦᱮᱸ, 2 ᱵᱚᱪᱷᱚᱨ ᱜᱟᱱ ᱦᱩᱭᱩᱜ᱾ 2 ᱵᱚᱪᱷᱚᱨ ᱜᱟᱱ ᱦᱩᱭᱩᱜ᱾ ᱢᱟᱹᱡᱷᱤ ᱵᱟᱵᱟ, ᱟᱨ ᱢᱤᱫᱴᱮᱱ ᱠᱩᱠᱞᱤ, ᱡᱟᱦᱟᱸᱭ ᱯᱮ ᱞᱟᱹᱭᱮ ᱠᱟᱱᱟ ᱡᱤᱛᱮᱱ ᱵᱟᱹᱵᱩᱣᱟᱜ ᱠᱟᱛᱷᱟ, ᱩᱱᱤ ᱢᱟ ᱞᱟᱹᱭ ᱫᱟᱭ ᱟᱯᱮᱭᱟᱜ ᱡᱟᱦᱟᱸ ᱥᱚᱢᱚᱥᱥᱟ, ᱚᱱᱟ ᱥᱚᱢᱚᱥᱥᱟ ᱫᱚ ᱫᱷᱚᱨᱚᱢ ᱠᱷᱚᱱ ᱵᱟᱝᱢᱟ᱾ ᱟᱫᱚ ᱱᱚᱣᱟ ᱛᱤᱱᱟᱹᱜ ᱫᱷᱚᱨᱚᱢ ᱱᱤᱭᱮ ᱫᱚ ᱮᱠᱫᱚᱢ ᱜᱮ ᱵᱟᱝ ᱠᱟᱱᱟ ᱱᱚᱰᱮᱱᱟᱜ᱾ ᱫᱷᱚᱨᱚᱢ ᱫᱚ ᱥᱟᱱᱟᱢ ᱨᱚᱠᱚᱢ ᱫᱷᱚᱨᱚᱢ ᱨᱮᱱ ᱟᱹᱛᱩ ᱨᱮᱫᱚ ᱠᱚ ᱛᱟᱦᱮᱱ ᱜᱮᱭᱟ, ᱥᱟᱱᱟᱢ ᱫᱷᱚᱨᱚᱢ ᱜᱮ ᱴᱷᱟᱶ ᱠᱚ ᱧᱟᱢ ᱜᱮᱭᱟ ᱟᱨ ᱴᱷᱟᱶ ᱮᱢᱟ ᱠᱚ ᱦᱩᱭᱩᱜᱼᱟ᱾ ᱠᱟᱨᱚᱱ ᱱᱤᱛᱚᱜ ᱜᱮ ᱡᱩᱫᱤ ᱢᱤᱫ ᱵᱟᱨ ᱚᱲᱟᱜ ᱠᱚ ᱤᱥᱟᱭ ᱫᱷᱚᱨᱚᱢᱚᱜ, ᱛᱟᱦᱚᱞᱮ ᱩᱱᱠᱩ ᱫᱚᱞᱮ ᱞᱟᱜᱟ ᱠᱚᱣᱟ? ᱵᱟᱝ᱾ ᱩᱱᱠᱩ ᱫᱚ ᱟᱹᱛᱩ ᱨᱮᱱ ᱠᱟᱱᱟ ᱠᱚ, ᱟᱹᱛᱩ ᱨᱮᱜᱮ ᱠᱚ ᱛᱟᱦᱮᱱᱟ᱾ ᱥᱟᱱᱟᱢᱟᱜ ᱠᱚ ᱟᱠᱚᱣᱟᱜ ᱤᱭᱟᱹᱛᱮ, ᱱᱤᱭᱚᱢ ᱛᱮ ᱡᱟᱦᱟᱸ ᱯᱩᱡᱟᱹ ᱯᱟᱥᱟᱭᱟᱠᱚ, ᱠᱤᱝᱵᱟ ᱵᱟᱯᱞᱟ, ᱵᱤᱦᱟ, ᱪᱷᱟᱹᱴᱭᱟᱹᱨ, ᱪᱷᱩᱛ, ᱥᱟᱱᱟᱢᱟᱜ ᱠᱚ ᱢᱮᱴᱟᱣ᱾ ᱢᱟᱱᱮ ᱚᱱᱟ ᱫᱚ ᱟᱯᱮ ᱞᱮᱠᱟ ᱛᱮᱜᱮ ᱯᱮ ᱢᱮᱥᱟ ᱠᱟᱛᱮ ᱥᱮ ᱟᱠᱚ ᱞᱮᱠᱟ ᱠᱚ ᱠᱚᱨᱟᱣᱟ? ᱢᱟ ᱟᱠᱚ ᱞᱮᱠᱟᱜᱮ, ᱟᱠᱚᱣᱟᱜ ᱡᱟ ᱫᱷᱚᱨᱚᱢ ᱛᱮ ᱠᱟᱱ ᱛᱟᱠᱚ ᱚᱱᱠᱟ ᱠᱚ ᱠᱚᱨᱟᱣᱟ᱾ ᱟᱨ ᱢᱤᱫᱴᱟᱝ ᱡᱟᱦᱟᱸ ᱟᱠᱚ ᱡᱟᱦᱟᱸ ᱠᱚ ᱞᱟᱹᱭᱫᱟ ᱡᱮ ᱟᱞᱮᱭᱟᱜ ᱫᱷᱚᱨᱚᱢ ᱪᱮᱛᱟᱱ, ᱫᱷᱚᱨᱚᱢ ᱠᱷᱟᱹᱛᱤᱨ ᱜᱮ ᱟᱞᱮ ᱥᱮᱫᱟᱭ ᱫᱚ ᱴᱷᱤᱠ ᱜᱮᱞᱮ ᱛᱟᱦᱮᱸ ᱠᱟᱱᱟ, ᱢᱮᱱᱠᱷᱟᱱ ᱫᱷᱚᱨᱚᱢ ᱠᱷᱟᱹᱛᱤᱨ ᱜᱮ ᱱᱚᱣᱟ ᱮᱴᱠᱮᱴᱚᱬᱮ᱾ ᱢᱮᱱᱠᱷᱟᱱ ᱟᱞᱮ ᱱᱚᱰᱮ ᱵᱟᱰᱟᱭ ᱥᱟᱱᱟᱭᱮᱫ ᱞᱮᱭᱟ, ᱱᱚᱣᱟ ᱨᱮᱱᱟᱜ ᱨᱮᱦᱮᱫ, ᱢᱟᱱᱮ ᱡᱩᱫᱤ, ᱢᱟᱱᱮ ᱚᱠᱟ ᱠᱷᱚᱱ ᱮᱦᱚᱵ ᱮᱱ ᱛᱟᱯᱮᱭᱟ, ᱚᱱᱟ ᱡᱩᱫᱤ ᱵᱩᱴᱟᱹ ᱥᱟᱺᱦᱤᱡ ᱮᱢ ᱞᱟᱹᱭ ᱛᱟᱞᱟᱝᱟ᱾ ᱚᱱᱟ ᱵᱤᱥᱛᱟᱨ ᱧᱚᱜ ᱡᱩᱫᱤ ᱵᱤᱱ ᱞᱟᱹᱭᱟ᱾ ᱮᱦᱚᱵ ᱫᱚ ᱠᱟᱱ ᱛᱟᱞᱮᱭᱟ ᱚᱱᱮ ᱛᱚ, ᱢᱤᱫ ᱫᱷᱟᱣ ᱱᱚᱝᱠᱟ ᱜᱮ ᱫᱤᱱ ᱞᱮ ᱫᱩᱲᱩᱵ ᱞᱮᱱᱟ, ᱢᱟᱱᱮ ᱥᱚᱦᱨᱟᱭ ᱫᱚ ᱫᱤᱱ ᱠᱟᱛᱮ ᱦᱩᱭᱩᱜᱼᱟ ᱛᱚ, ᱢᱟᱱᱮ ᱢᱤᱫ ᱥᱟᱶᱛᱮ ᱵᱟᱝ ᱦᱩᱭᱩᱜᱼᱟ, ᱚᱠᱚᱭ ᱠᱟᱹᱞᱤ ᱯᱩᱡᱟᱹ ᱥᱟᱶ, ᱚᱠᱚᱭ ᱫᱚ ᱛᱟᱭᱚᱢ ᱟᱠᱚ, ᱟᱞᱮ ᱫᱚᱞᱮ ᱛᱟᱭᱚᱢᱟ᱾ ᱚᱱᱟ ᱠᱷᱟᱹᱛᱤᱨ ᱟᱞᱳᱪᱚᱱᱟ ᱥᱚᱢᱚᱭ ᱜᱮ ᱩᱱᱤ ᱫᱚᱭ ᱢᱮᱱᱫᱟ, ᱟᱯᱮ ᱢᱟᱹᱡᱷᱤ ᱫᱚᱧ ᱠᱟᱹᱭᱟᱯᱮᱭᱟ, ᱚᱢᱩᱠ ᱯᱮᱭᱟᱭ, ᱵᱚᱦᱩ ᱨᱚᱠᱚᱢᱮ ᱮᱜᱮᱨ ᱦᱚᱴᱚ ᱠᱟᱜ ᱞᱮᱭᱟ᱾ ᱟᱫᱚ ᱮᱱ ᱦᱤᱞᱳᱜ ᱫᱚ ᱵᱟᱞᱮ ᱢᱮᱱ ᱠᱟᱫᱟ ᱪᱮᱫ, ᱪᱩᱯᱪᱟᱯ ᱮ ᱪᱟᱞᱟᱣ ᱩᱛᱟᱹᱨ ᱮᱱᱟ, ᱵᱮᱨᱮᱫ ᱪᱟᱞᱟᱣ ᱮᱱᱟ᱾ ᱵᱮᱨᱮᱫ ᱪᱟᱞᱟᱣ ᱮᱱ ᱠᱷᱟᱱ ᱟᱞᱮ ᱫᱚᱞᱮ ᱢᱮᱱᱫᱟ, ᱱᱤᱦᱟᱹᱛ ᱦᱚᱲ ᱠᱟᱱᱟᱭ, ᱵᱩᱡᱟᱭ, ᱯᱚᱨᱮ ᱟᱨᱦᱚᱸᱭ ᱦᱚᱦᱚ ᱟᱵᱚᱱᱟ, ᱠᱤᱱᱛᱩ ᱟᱨ ᱦᱚᱦᱚ ᱜᱮ ᱵᱟᱝ᱾ ᱤᱱᱟᱹ ᱨᱮᱜᱮ ᱩᱱᱤ ᱫᱚᱭ ᱪᱟᱞᱟᱣ ᱩᱛᱟᱹᱨ ᱮᱱᱟ᱾ ᱢᱟᱱᱮ ᱱᱤᱛᱚᱜ ᱥᱚᱨᱦᱟᱭ ᱱᱤᱭᱮ ᱯᱮ ᱫᱩᱲᱩᱵ ᱞᱮᱱᱟ? ᱦᱮᱸ, ᱦᱮᱸ, ᱥᱚᱦᱨᱟᱭ ᱨᱮ᱾ ᱦᱮᱸ, ᱦᱮᱸ, ᱦᱮᱸ᱾ ᱚᱱᱟ ᱫᱚ 2 ᱥᱮᱨᱢᱟ ᱢᱟᱲᱟᱝ᱾ ᱦᱮᱸ᱾ ᱟᱫᱚ ᱚᱱᱟ ᱛᱟᱭᱚᱢ ᱱᱚᱜᱼᱚᱭ ᱡᱮ ᱛᱮᱦᱮᱧ ᱱᱩᱱᱟᱹᱜ ᱵᱚᱨᱠᱮᱛ ᱮᱱᱟ, ᱛᱮᱦᱮᱧ ᱜᱚᱴᱟ ᱫᱤᱥᱚᱢ ᱨᱮᱱ ᱟᱞᱮ ᱡᱟᱦᱟᱸᱭ ᱢᱤᱰᱤᱭᱟ ᱞᱮᱠᱟ ᱛᱮᱞᱮ ᱠᱟᱹᱢᱤ ᱠᱟᱱᱟ, ᱟᱞᱮ ᱠᱚᱴᱷᱮᱱ ᱩᱱᱤ ᱯᱟᱦᱴᱟ ᱥᱮᱫ ᱠᱷᱚᱱ ᱯᱷᱳᱱ ᱪᱟᱞᱟᱜ ᱠᱟᱱᱟ, ᱢᱤᱢᱤᱫ ᱜᱚᱴᱟᱝ ᱱᱚᱝᱠᱟ ᱟᱞᱮ ᱠᱚᱴᱷᱮᱱ ᱵᱷᱤᱰᱤᱭᱳ ᱯᱷᱩᱴᱮᱡᱽ ᱦᱚᱸᱭ ᱠᱳᱞ ᱟᱠᱟᱫᱟ, ᱡᱟᱦᱟᱸ ᱫᱚ ᱧᱮᱞ ᱟᱠᱟᱱᱟ ᱡᱮ ᱟᱯᱮ ᱴᱟᱢᱟᱠ ᱨᱩ ᱟᱛᱮ ᱯᱮ ᱟᱹᱛᱩ ᱦᱚᱲ ᱯᱮ ᱡᱟᱣᱨᱟ ᱟᱠᱟᱱᱟ᱾ ᱢᱟᱞᱟ ᱚᱠᱚᱭ ᱠᱚ ᱡᱚᱡᱚᱢ ᱛᱮ ᱫᱩᱲᱩᱵ ᱢᱮᱱᱟᱜ ᱟᱠᱟᱫ ᱛᱟᱵᱚᱱᱟ, ᱜᱚᱜᱚ ᱦᱚᱲ ᱠᱚ, ᱦᱚᱲ ᱠᱚ ᱚᱰᱚᱠᱚᱜ ᱠᱟᱱ ᱛᱟᱵᱚᱱᱟ ᱯᱮ᱾ ᱢᱟ ᱜᱚᱜᱚ ᱵᱟᱵᱟ ᱛᱟᱠᱚ ᱚᱰᱚᱠᱚᱜ ᱛᱟᱵᱚᱱ ᱯᱮ, ᱡᱚᱡᱚᱢ ᱛᱮ ᱫᱩᱲᱩᱵ ᱢᱮᱱᱟᱜ ᱟᱠᱟᱫᱟ᱾ ᱚᱱᱟ ᱛᱟᱭᱚᱢ ᱟᱭᱟᱜ ᱚᱲᱟᱜ ᱯᱮ ᱪᱟᱯᱟᱫ ᱟᱠᱟᱫᱟ᱾ ᱮᱠᱫᱚᱢ ᱪᱟᱵᱟ ᱠᱮᱫᱟ ᱠᱚ, ᱮᱠᱫᱚᱢ, ᱮᱠᱫᱚᱢ ᱠᱚ ᱥᱮᱸᱜᱮᱞ, ᱮᱠᱫᱚᱢ ᱫᱚᱢ, ᱮᱠᱫᱚᱢ ᱢᱟ, ᱮᱠᱫᱚᱢ ᱪᱟᱵᱟᱭᱮᱱ ᱜᱮᱭᱟ᱾ ᱟᱞᱮ ᱫᱚ ᱚᱲᱟᱜ ᱞᱮ ᱥᱤᱧ ᱠᱟᱱᱟ, ᱚᱲᱟᱜ ᱞᱮ ᱥᱤᱧ ᱯᱚᱴᱚᱢ ᱠᱟᱱᱟ ᱵᱷᱤᱛᱤᱨ ᱨᱮ᱾ ᱥᱤᱧ ᱢᱟᱛᱮ ᱠᱷᱟᱹᱲ ᱠᱟᱜ ᱞᱮ, ᱨᱚᱥᱩᱱ ᱠᱟᱛᱮ ᱥᱤᱧ ᱛᱟᱞᱮ᱾ ᱢᱩᱥᱠᱤᱞ ᱛᱟᱦᱮᱸ ᱥᱮ ᱪᱮᱫ ᱦᱚᱸ ᱵᱟᱭ ᱪᱤᱠᱟᱹᱭᱮᱫᱟ᱾ ᱮᱠᱫᱚᱢ ᱟᱸᱡᱚᱢ ᱯᱮ, ᱰᱟᱭ ᱰᱩᱭ ᱪᱮᱫ ᱞᱮᱠᱟ ᱟᱸᱡᱚᱢᱚᱜ ᱠᱟᱱᱟ, ᱢᱟ ᱟᱸᱡᱚᱢ ᱯᱮ, ᱫᱚᱢᱮ ᱠᱚ ᱛᱟᱯᱟᱢ ᱠᱟᱱᱟ, ᱵᱷᱤᱛᱤᱨ ᱨᱮ ᱥᱤᱧ ᱯᱚᱴᱚᱢ ᱠᱟᱫᱟ᱾ ᱦᱮᱸ? ᱚᱠᱚᱭᱟᱜ ᱱᱟᱢᱵᱟᱨ? ᱟᱪᱪᱷᱟ, ᱟᱪᱪᱷᱟ᱾ ᱱᱚᱣᱟ ᱚᱠᱚᱭᱟᱜ? ᱤᱧᱟᱹᱜ ᱠᱟᱱᱟ, ᱤᱧᱟᱹᱜ ᱠᱟᱱᱟ᱾ ᱦᱮᱞᱳ᱾ ᱫᱚᱢᱮ ᱠᱚ ᱴᱷᱮᱥᱟᱣ ᱠᱟᱱᱟ, ᱫᱚᱢᱮ᱾ ᱚᱥᱤ ᱢᱚᱱᱮ ᱦᱚᱪᱪᱷᱮ ᱩᱱᱤ ᱮᱠᱫᱚᱢ ᱢᱤᱫ ᱟᱲᱮ ᱛᱷᱤᱨ ᱠᱟᱱᱟ, ᱡᱟᱭ ᱜᱮ ᱵᱟᱭ ᱫᱟᱲᱮᱭᱟᱜ ᱠᱟᱱ ᱪᱚ ᱪᱮᱫ ᱪᱚᱝ ᱵᱟᱞᱮ ᱵᱩᱡᱽ ᱫᱟᱲᱮᱭᱟᱜ ᱠᱟᱱᱟ᱾ ᱯᱷᱳᱱ ᱠᱟᱫᱮᱭᱟ? ᱤᱧ ᱢᱮᱛᱟᱹᱧ ᱠᱟᱱᱟ, ᱤᱧ ᱤᱠᱟᱹᱭ ᱛᱮᱫᱚᱧ ᱪᱤᱠᱟᱹᱭᱟ ᱢᱮᱱᱛᱮ᱾ ᱚᱱᱟ ᱫᱚ ᱟᱡ ᱫᱚ ᱵᱟᱭ ᱠᱚᱨᱟᱣ ᱫᱟᱲᱮᱭᱟᱜᱼᱟ᱾ ᱛᱚ ᱯᱷᱳᱱ ᱠᱟᱫᱮᱭᱟ?